ᱯᱮ ᱫᱟᱞ ᱪᱟᱵᱟ ᱜᱚᱫ ᱠᱮᱜᱼᱟ ᱮᱠᱫᱚᱢ᱾ ᱦᱮᱸ? ᱛᱟᱞᱮᱭᱟ, ᱢᱮᱱᱟᱜ ᱜᱮ ᱛᱟᱞᱮᱭᱟ ᱚᱱᱮ᱾ ᱟᱨᱚ ᱦᱟᱱᱛᱮ ᱨᱮ ᱧᱮᱞᱮ ᱪᱷᱩᱴᱟᱹᱣ ᱮᱱᱟ, ᱢᱟᱱᱮ ᱢᱚᱱᱮ ᱜᱮ ᱵᱟᱭ ᱥᱟᱱᱛᱤ ᱠᱟᱱᱟ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧ ᱠᱟᱱᱟ 28 ᱛᱟᱹᱨᱤᱠᱷ, ᱛᱮᱦᱮᱧ ᱫᱚ ᱢᱚᱝᱜᱚᱞ ᱵᱟᱨ ᱠᱟᱱᱟ᱾ ᱟᱨ ᱢᱚᱝᱜᱚᱞ ᱵᱟᱨ ᱫᱤᱱ ᱨᱮ ᱛᱮᱦᱮᱧ ᱤᱧ ᱟᱨ ᱛᱟᱹᱞᱤᱧ ᱪᱟᱞᱟᱜ ᱠᱟᱱᱟ ᱠᱟᱹᱡ ᱵᱮᱝᱠ, ᱪᱤᱠᱟᱹᱛᱮ ᱠᱟᱹᱡ ᱠᱟᱹᱢᱤ ᱢᱮᱱᱟᱜᱼᱟ᱾ ᱤᱧᱟᱹᱜ ᱯᱩᱭᱥᱟᱹ ᱫᱚᱢᱮ ᱠᱚ ᱠᱟᱴᱮᱫ ᱛᱟᱭᱟ, ᱞᱟᱹᱭᱟ ᱠᱚ ᱯᱩᱭᱥᱟᱹ ᱡᱟᱹᱥᱛᱤ ᱟᱠᱟᱱ ᱛᱟᱢᱟ᱾ ᱢᱚᱛᱞᱚᱵ ᱠᱤ ᱯᱩᱭᱥᱟᱹ ᱫᱚ ᱵᱟᱹᱱᱩᱜ ᱟᱱᱟ ᱢᱮᱥᱮ, ᱞᱮᱠᱤᱱ ᱪᱮᱫᱟᱜ ᱪᱚ ᱠᱚ ᱠᱟᱴᱮᱫ ᱛᱟᱭᱟ, ᱢᱚᱛᱞᱚᱵ ᱠᱤ ᱢᱟᱱᱛᱷᱞᱤ ᱭᱟ ᱯᱷᱤᱨ ᱣᱤᱠᱞᱤ, ᱛᱤᱱᱟᱹᱜ ᱫᱤᱱ ᱨᱮᱠᱚ ᱠᱟᱴᱮᱫ ᱛᱟᱢᱟ? ᱪᱟᱸᱫᱚ ᱪᱟᱸᱫᱚ, ᱪᱟᱸᱫᱚ ᱪᱟᱸᱫᱚ ᱵᱮᱯᱷᱟᱞᱛᱩ ᱛᱮᱠᱚ ᱠᱟᱴ ᱜᱤᱰᱤᱭᱮᱫᱼᱟ᱾ ᱟᱨ ᱱᱚᱛᱮ ᱨᱮ ᱵᱟᱹᱦᱩ ᱠᱩᱲᱤ ᱟᱹᱰᱤ ᱡᱳᱨᱥᱳᱨ ᱪᱷᱩᱴᱟᱹᱣ ᱠᱟᱱᱟ᱾ ᱪᱮᱫ ᱮᱢ ᱵᱮᱱᱟᱣ ᱫᱮ? ᱪᱩᱞᱦᱟᱹ᱾ ᱮ ᱢᱟ, ᱪᱩᱞᱦᱟᱹ ᱵᱮᱱᱟᱣ ᱠᱟᱱᱟ᱾ ᱟᱫᱚ ᱪᱩᱞᱦᱟᱹ ᱨᱟᱹᱯᱩᱫ ᱫᱟᱢ ᱥᱮᱢ ᱵᱮᱱᱟᱣ ᱮᱫᱟ? ᱨᱟᱹᱯᱩᱫ ᱟᱛᱮ ᱪᱩᱞᱦᱟᱹᱭ ᱵᱮᱱᱟᱣ ᱮᱫᱟ ᱱᱩᱭ ᱫᱚ᱾ ᱪᱚ, ᱨᱮᱰᱤ ᱮᱱᱟᱢ ᱥᱮ ᱵᱟᱝ ᱜᱮ? ᱪᱚ, ᱪᱚ, ᱜᱟᱹᱰᱤ ᱴᱷᱮᱞᱟᱣ ᱩᱰᱩᱠ ᱛᱟᱞᱟᱝ ᱢᱮᱥᱮ ᱛᱮᱦᱮᱧ ᱫᱚ᱾ ᱟᱨ ᱦᱚᱞᱟ ᱡᱟᱦᱟᱸ ᱡᱟᱹᱨᱥᱤ ᱦᱟᱛᱟᱣ ᱞᱮᱱ ᱛᱟᱦᱮᱱᱟ, ᱚᱱᱟ ᱦᱚᱸ ᱵᱟᱝ ᱯᱨᱤᱱᱴ ᱦᱚᱪᱚ ᱦᱩᱭ ᱠᱟᱱᱟ, ᱛᱚ ᱢᱚᱱᱮᱭᱮᱫᱟᱹᱧ ᱠᱤ ᱚᱸᱰᱮᱧ ᱯᱨᱤᱱᱴ ᱦᱚᱪᱚᱭᱟ᱾ ᱛᱚ ᱤᱱᱟᱹ ᱯᱚᱨᱮ ᱜᱤᱧ ᱫᱮᱠᱷᱟᱣ ᱟᱯᱮᱭᱟ, ᱡᱚᱵ ᱛᱚᱠ ᱯᱩᱨᱟᱹ ᱵᱮᱥ ᱴᱷᱤᱠ ᱠᱚᱢᱯᱞᱤᱴ ᱵᱟᱭ ᱯᱨᱤᱱᱴᱚᱜᱼᱟ ᱥᱮ, ᱛᱚᱵ ᱛᱚᱠ ᱵᱟᱹᱧ ᱫᱮᱠᱷᱟᱣ ᱫᱟᱲᱮᱭᱟᱯᱮᱭᱟ ᱚᱱᱟ ᱡᱟᱹᱨᱥᱤ ᱫᱚ ᱦᱟᱸᱜ, ᱥᱟᱥᱯᱮᱱᱥ ᱜᱮ ᱛᱟᱦᱮᱱᱟ ᱛᱚᱵ ᱛᱚᱠ ᱫᱚ᱾ ᱱᱚᱜᱼᱚᱭ ᱠᱟᱱᱟ ᱚᱱᱟ ᱡᱟᱹᱨᱥᱤ ᱫᱚ᱾ ᱱᱚᱰᱮ ᱯᱟᱣᱟᱨ ᱵᱮᱝᱠ ᱤᱧ ᱥᱟᱢᱵᱟᱣ ᱠᱟᱜ ᱛᱤᱧᱟᱹ᱾ ᱪᱮᱫ ᱞᱮᱠᱟ ᱵᱮᱱᱟᱣᱟ? ᱪᱮᱫ ᱴᱟᱝᱜᱚᱱ? ᱚ᱾ ᱟᱫᱚ ᱢᱩᱦᱞᱤ ᱥᱮᱱ ᱛᱮᱞᱟᱝ ᱪᱟᱞᱟᱜᱼᱟ ᱥᱮ ᱚᱸᱰᱮ ᱵᱟᱸᱥᱫᱟ ᱞᱮᱠᱟ ᱥᱮᱱ ᱛᱮ? ᱦᱚᱨ ᱠᱷᱟᱨᱟᱯ ᱜᱮᱭᱟ ᱚᱱᱠᱟ ᱛᱮᱫᱚ᱾ ᱪᱚᱞᱚ᱾ ᱟᱨ ᱱᱚᱣᱟᱴᱟᱜ ᱡᱟᱦᱟᱸ ᱯᱩᱭᱥᱟᱹ ᱜᱮᱫᱚᱜ ᱠᱟᱱᱟ, ᱚᱱᱟ ᱫᱚ ᱞᱟᱹᱭᱟ ᱚᱴᱚᱞ ᱭᱳᱡᱚᱱᱟ ᱯᱮᱱᱥᱚᱱ ᱨᱮᱭᱟᱜ ᱯᱩᱭᱥᱟᱹ ᱜᱮᱫᱚᱜ ᱠᱟᱱᱟ, ᱞᱮᱠᱤᱱ ᱱᱚᱣᱟ ᱵᱟᱨᱮ ᱛᱮ ᱤᱧ ᱵᱷᱟᱹᱜᱤ ᱪᱮᱦᱨᱟ ᱵᱟᱹᱧ ᱵᱟᱰᱟᱭᱟ ᱠᱤ 60 ᱵᱚᱪᱷᱚᱨ ᱯᱚᱨᱮ, 60 ᱵᱚᱪᱷᱚᱨ ᱫᱷᱟᱹᱨᱤᱡ ᱜᱮ ᱚᱵᱚᱥᱥᱳᱭ ᱫᱚ ᱜᱮᱫᱚᱜᱼᱟ ᱞᱟᱹᱭᱟ ᱠᱚ ᱠᱤ, ᱟᱨ ᱢᱤᱱᱤᱢᱟᱢ ᱫᱚ 500 ᱴᱟᱠᱟ ᱛᱟᱦᱮᱸ ᱫᱚᱨᱠᱟᱨ ᱜᱮ, 240 ᱴᱟᱠᱟ ᱛᱮ ᱦᱟᱨ ᱮᱠ ᱢᱟᱱᱛᱷ ᱜᱮᱫᱚᱜ ᱠᱟᱱᱟ᱾ ᱱᱚᱣᱟᱴᱟᱜ ᱦᱟᱛᱟᱣ ᱢᱮ, ᱱᱚᱣᱟᱴᱟᱜ ᱪᱮᱦᱨᱟ ᱧᱮᱞᱚᱜ ᱠᱟᱱᱟ᱾ ᱱᱚᱣᱟ ᱫᱚ ᱪᱮᱦᱨᱟ ᱧᱮᱞᱚᱜ ᱠᱟᱱᱟ, ᱰᱮᱞᱤ ᱦᱚᱨᱚᱜ ᱵᱟᱠᱷᱨᱟ ᱫᱚ ᱱᱤᱝᱠᱟᱱᱟᱜ ᱜᱮ ᱛᱚ ᱴᱷᱤᱠᱟ᱾ ᱦᱮᱸ᱾ ᱟᱢᱟᱜ ᱫᱚ ᱢᱚᱱᱮ ᱫᱚ ᱵᱟᱭ ᱥᱟᱱᱛᱤᱜᱼᱟ ᱫᱚᱢᱮ ᱰᱷᱮᱨᱮᱢ ᱧᱮᱞ ᱞᱮᱠᱷᱟᱱ ᱫᱚ᱾ ᱢᱤᱫᱴᱟᱝ ᱡᱟᱦᱟᱸ ᱜᱮ ᱦᱟᱛᱟᱣ ᱢᱮ᱾ ᱟᱨᱚ ᱦᱟᱱᱛᱮ ᱨᱮ ᱧᱮᱞᱮ ᱪᱷᱩᱴᱟᱹᱣ ᱮᱱᱟ, ᱢᱟᱱᱮ ᱢᱚᱱᱮ ᱜᱮ ᱵᱟᱭ ᱥᱟᱱᱛᱤᱜ ᱠᱟᱱᱟ᱾ ᱢᱤᱫᱴᱟᱝ ᱱᱚᱣᱟᱴᱟᱜ ᱥᱤᱞᱮᱠᱥᱚᱱ ᱟᱠᱟᱱᱟ, ᱟᱨᱚ ᱦᱟᱯᱮ ᱟᱨ ᱛᱤᱱᱟᱹᱜ ᱠᱩᱥᱤᱭᱟᱜ ᱠᱟᱱᱟ᱾ ᱟᱫᱚ ᱟᱢ ᱫᱚ ᱯᱟᱛᱟ ᱧᱮᱞᱮᱢ ᱪᱟᱞᱟᱜ ᱞᱟᱹᱜᱤᱫ ᱥᱮ ᱚᱲᱟᱜ ᱨᱮᱢ ᱵᱟᱸᱫᱮ ᱞᱟᱹᱜᱤᱫᱟ? ᱚᱲᱟᱜ ᱨᱮᱜᱮ᱾ ᱟᱫᱚ ᱚᱲᱟᱜ ᱨᱮ ᱞᱟᱹᱜᱤᱫ ᱫᱚ ᱚᱱᱟᱴᱟᱜ ᱴᱷᱤᱠ ᱧᱮᱞᱚᱜ ᱠᱟᱱ ᱛᱟᱦᱮᱱᱟ᱾ ᱦᱳᱭ, ᱤᱧ ᱫᱚ ᱚᱱᱟᱧ ᱠᱩᱥᱤᱭᱟᱜ ᱠᱟᱱᱟ᱾ ᱱᱚᱣᱟᱴᱟᱜ ᱦᱚᱸ ᱴᱷᱤᱠ ᱫᱚ ᱴᱷᱤᱠ ᱜᱮᱭᱟ᱾ ᱚᱱᱟᱴᱟᱜ, ᱚᱱᱟᱴᱟᱜ, ᱚᱱᱟᱴᱟᱜ᱾ ᱱᱚᱣᱟ ᱨᱮᱫᱚ ᱵᱟᱱᱟ ᱦᱚᱲᱟᱜ ᱠᱚᱢᱵᱤᱱᱮᱥᱚᱱ ᱢᱮᱱᱟᱜᱼᱟ᱾ ᱤᱧ ᱵᱟᱵᱟ ᱫᱚ ᱭᱮᱞᱳ ᱠᱟᱞᱟᱨ ᱯᱷᱮᱵᱟᱨᱮᱴ ᱛᱟᱭ, ᱤᱧᱟᱹᱜ ᱫᱚ ᱨᱮᱰ᱾ ᱪᱚᱞᱚ᱾ ᱱᱚᱣᱟ ᱪᱮᱫ ᱢᱚᱱᱫᱤᱨ ᱠᱟᱱᱟ ᱱᱚᱣᱟ ᱫᱚ? ᱚ, ᱥᱤᱛᱞᱟ ᱢᱚᱱᱫᱤᱨ᱾ ᱪᱮᱫ ᱟᱨᱚᱢ ᱦᱟᱛᱟᱣᱟ? ᱩᱵ ᱨᱮᱭᱟᱜ᱾ ᱱᱚᱣᱟ ᱫᱚ ᱤᱧᱟᱹᱜ ᱞᱟᱹᱜᱤᱫ, ᱤᱧ ᱜᱤᱧ ᱦᱟᱛᱟᱣ ᱫᱮ, ᱢᱚᱛᱞᱚᱵ ᱠᱤ ᱚᱱᱟ ᱫᱚ ᱰᱮᱞᱤ ᱦᱚᱨᱚᱜ ᱵᱟᱠᱷᱨᱟ ᱞᱟᱹᱭᱮᱫ ᱛᱟᱦᱮᱱᱟ ᱠᱤ ᱫᱚᱨᱠᱟᱨᱤᱧ ᱠᱟᱱ ᱛᱟᱦᱮᱱᱟ᱾ ᱟᱫᱚ ᱢᱮᱛᱟᱫᱤᱧ, "ᱪᱚ ᱛᱚ ᱯᱷᱤᱨ ᱤᱧ ᱜᱤᱧ ᱦᱟᱛᱟᱣ ᱢᱟ, ᱪᱮᱫ ᱟᱢᱮᱢ ᱠᱷᱚᱨᱪᱟᱭᱟ?" ᱟᱨ ᱥᱟᱠᱨᱟᱛ ᱞᱟᱹᱜᱤᱫ ᱥᱟᱹᱲᱤ ᱫᱚ ᱟᱹᱣᱨᱤ ᱞᱮ ᱦᱟᱛᱟᱣᱟ, ᱚᱱᱟ ᱞᱟᱹᱜᱤᱫ ᱛᱮ ᱢᱤᱫ ᱫᱤᱱ ᱞᱮ ᱦᱤᱡᱩᱜᱼᱟ ᱡᱚᱛᱚ ᱦᱚᱲ ᱜᱮ ᱦᱟᱸᱜ, ᱛᱚ ᱵᱷᱟᱹᱜᱤ ᱵᱷᱟᱹᱜᱤᱭᱟᱜ ᱞᱮ ᱦᱟᱛᱟᱣᱟ ᱦᱟᱸᱜ᱾ ᱚᱱᱠᱟ ᱞᱮ ᱢᱚᱱᱮ ᱵᱟᱲᱟᱭᱮᱫᱟ, ᱞᱮᱠᱤᱱ ᱧᱮᱞ ᱜᱮ ᱛᱤᱱᱟᱹᱜ ᱫᱟᱢ ᱨᱮᱴ ᱠᱚᱛᱮ ᱧᱟᱢᱚᱜ ᱠᱟᱱᱟ ᱢᱮᱱᱛᱮ ᱦᱟᱸᱜ᱾ ᱯᱟᱥᱮᱡ ᱵᱟᱦᱨᱟᱜᱚᱲᱟ ᱨᱮᱫᱚ ᱠᱟᱹᱡ ᱢᱮᱦᱮᱝᱜᱟ ᱫᱷᱟᱨᱟ ᱧᱚᱜ ᱜᱮᱭᱟ, ᱛᱚ ᱪᱟᱠᱩᱞᱤᱭᱟᱹ ᱜᱮᱞᱮ ᱪᱟᱞᱟᱜᱼᱟ ᱵᱟᱠᱷᱟᱱ ᱦᱟᱸᱜ᱾ ᱟᱨ ᱠᱟᱹᱢᱤ ᱠᱚᱢᱟ ᱦᱩᱭᱱᱟ, ᱛᱚ ᱚᱲᱟᱜ ᱩᱛᱟᱹᱨ ᱪᱟᱞᱟᱜ ᱦᱩᱭᱩᱜ ᱱᱤᱛᱚᱜ ᱫᱚ᱾ ᱦᱚᱸ, ᱪᱷᱟᱹᱲᱤ ᱫᱚ, ᱪᱷᱟᱹᱲᱤ ᱫᱚ, ᱪᱷᱟᱹᱲᱤ ᱫᱚ᱾ 3, 4, 5, 345᱾ ᱢᱮᱱᱠᱷᱟᱱ ᱟᱢ ᱫᱚ ᱪᱮᱫ ᱞᱟᱹᱭ ᱥᱟᱱᱟᱭᱮᱫ ᱢᱮᱭᱟ? ᱢᱟ, ᱮᱱᱟᱝ ᱠᱷᱚᱱ ᱢᱟᱱᱮ ᱢᱚᱪᱟᱭ ᱜᱷᱚᱛᱮᱭᱟᱹᱧ ᱠᱟᱱᱟ᱾ ᱢᱟ, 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 ᱞᱟᱹᱭ ᱢᱮ, ᱢᱟ, ᱪᱮᱫ ᱞᱟᱹᱭ ᱥᱟᱱᱟᱭᱮᱫ ᱢᱮᱭᱟ? ᱢᱟ, ᱢᱟ, ᱞᱟᱹᱭ ᱢᱮ, ᱢᱟ᱾ ᱪᱮᱫ, ᱢᱟᱱᱮ, ᱪᱮᱫ ᱨᱟᱹᱜᱤᱜ ᱠᱟᱱᱟᱢ ᱥᱮ, ᱢᱟᱱᱮ, ᱪᱮᱫ ᱯᱨᱚᱵᱞᱮᱢ ᱵᱩᱡᱷᱟᱹᱣ ᱫᱟᱢ? ᱚᱱᱟ ᱞᱟᱹᱭ ᱢᱮ, ᱢᱟ᱾ ᱢᱟ, ᱡᱚᱛᱚ ᱦᱚᱲ ᱞᱟᱹᱭ ᱠᱚ ᱢᱮ᱾ ᱢᱟ, ᱢᱟ, ᱢᱟ᱾ ᱱᱤᱛᱚᱜ ᱫᱚ ᱠᱩᱸᱫᱤᱭᱮᱱᱟ᱾ ᱦᱚᱸ, ᱢᱟ, ᱢᱟ, ᱞᱟᱹᱭ ᱢᱮ, ᱞᱟᱹᱭ ᱢᱮ, ᱞᱟᱹᱭ᱾ ᱪᱮᱫ ᱢᱚᱪᱟᱢ ᱜᱷᱚᱛᱤᱭᱟ ᱡᱷᱟᱹᱞ ᱡᱷᱟᱹᱞ ᱠᱷᱚᱱ ᱫᱚ? ᱪᱮᱫ ᱪᱤᱠᱟᱹᱭᱮᱱᱟ? ᱚ, ᱴᱟᱴᱠᱟ ᱵᱤᱱ ᱚᱰᱚᱠ ᱜᱚᱫ ᱮᱱ ᱫᱚ, ᱚᱠᱚᱭ ᱱᱟ ᱩᱱᱠᱤᱱ ᱫᱚ? ᱟᱹᱠᱤᱱ ᱮᱸᱜᱟ ᱦᱚᱸ᱾ ᱦᱚᱸ᱾ ᱪᱩᱞᱦᱟᱹᱭ ᱵᱮᱱᱟᱣ ᱜᱚᱫ ᱠᱮᱜᱼᱟ᱾ ᱵᱟᱯ ᱨᱮ ᱵᱟᱯ᱾ ᱪᱩᱞᱦᱟᱹ ᱧᱮᱞ ᱛᱟᱭ ᱯᱮ ᱵᱟᱹᱦᱩᱣᱟᱜ᱾ ᱤᱴᱟᱹ ᱛᱮ ᱵᱮᱱᱟᱣ ᱟᱠᱟᱫᱼᱟᱭ᱾ ᱱᱚᱣᱟ ᱫᱷᱟᱨᱮ ᱨᱮᱱᱟᱜ ᱦᱚᱸ ᱤᱴᱟᱹ ᱛᱮᱜᱮ ᱵᱮᱱᱟᱣ ᱠᱟᱱᱟ, ᱱᱚᱣᱟᱴᱟᱜ ᱦᱚᱸ ᱚᱱᱠᱟ ᱜᱮ᱾ ᱱᱚᱜᱼᱚᱭ ᱥᱟᱹᱲᱤ ᱧᱮᱞ ᱛᱟᱭ ᱢᱮ᱾ ᱚᱠᱚᱭᱟᱜ? ᱭᱳᱧ ᱦᱟᱛᱟᱣ ᱟᱫᱮᱭᱟ᱾ ᱭᱳ? ᱦᱳᱭ᱾ ᱟᱫᱚ ᱠᱚᱢ ᱥᱚᱢᱟᱜ ᱥᱟᱹᱲᱤ ᱠᱟᱱᱟ, ᱚᱲᱟᱜ ᱨᱮ ᱵᱟᱸᱫᱮ ᱞᱟᱹᱜᱤᱫ ᱜᱮ᱾ ᱚᱲᱟᱜ ᱠᱚᱢ ᱥᱚᱢ, ᱚᱲᱟᱜ ᱨᱮ ᱠᱷᱟᱹᱞᱤ ᱵᱟᱸᱫᱮ ᱵᱟᱲᱟ ᱞᱟᱹᱜᱤᱫ ᱛᱮ ᱱᱚᱣᱟ ᱫᱚ᱾ ᱴᱷᱤᱠ ᱜᱮᱭᱟ᱾ ᱥᱟᱹᱲᱤ ᱠᱚᱫᱚ ᱫᱚᱦᱚ ᱠᱟᱜ ᱛᱟᱢ᱾ ᱩᱱᱟᱹᱜ ᱫᱟᱢᱤ ᱥᱟᱹᱲᱤᱧ ᱦᱟᱛᱟᱣ ᱠᱟᱫᱮᱭᱟ, ᱵᱟᱢ ᱧᱮᱞᱮᱜᱼᱟ? ᱡᱟᱥᱴ ᱛᱩᱯᱩ ᱵᱟᱲᱟ ᱦᱩᱭᱱᱟ ᱟᱨ ᱫᱟᱠᱟ ᱠᱚ ᱡᱚᱢ ᱵᱟᱲᱟ ᱦᱩᱭᱱᱟ᱾ ᱱᱤᱛᱚᱜ ᱟᱨᱦᱚᱸ ᱪᱟᱞᱟᱜ ᱠᱟᱱᱟ ᱪᱟᱠᱩᱞᱤ᱾ ᱪᱤᱠᱟᱹᱛᱮ ᱱᱚᱣᱟ ᱡᱟᱹᱨᱥᱤ ᱯᱨᱤᱱᱴ ᱜᱮ ᱦᱩᱭᱩᱜᱼᱟ᱾ ᱪᱤᱠᱟᱹᱛᱮ ᱜᱟᱯᱟ ᱫᱚ ᱯᱷᱤᱨ ᱴᱟᱭᱤᱢ ᱵᱟᱭ ᱧᱟᱢᱚᱜᱼᱟ ᱦᱟᱸᱜ, ᱢᱚᱛᱞᱚᱵ ᱠᱤ ᱢᱤᱫ ᱫᱤᱱ ᱛᱮ ᱵᱟᱠᱚ ᱮᱢᱚᱜᱼᱟ ᱥᱮ, ᱛᱚ ᱚᱱᱟ ᱠᱷᱟᱹᱛᱤᱨ ᱛᱮ ᱛᱮᱦᱮᱧ ᱤᱫᱤ ᱦᱚᱴᱚ ᱠᱟᱜᱼᱟ, ᱜᱟᱯᱟᱧ ᱟᱹᱜᱩᱭᱟ᱾ ᱟᱨ ᱢᱮᱭᱟᱝ ᱜᱮ ᱴᱩᱨᱱᱟᱢᱮᱱᱴ ᱢᱮᱱᱟᱜᱼᱟ᱾ ᱛᱚ ᱠᱚᱢᱯᱟᱞᱥᱟᱨᱤ ᱜᱮ ᱡᱚᱠᱷᱚᱱ ᱟᱯᱮ ᱯᱮ ᱥᱯᱚᱱᱥᱚᱨ ᱮᱫᱟ, ᱛᱚ ᱯᱷᱤᱨ ᱧᱩᱛᱩᱢ ᱢᱟ ᱱᱤᱦᱟᱹᱛᱤ ᱫᱚᱨᱠᱟᱨ ᱜᱮ ᱥᱮ ᱵᱷᱟᱹᱭ ᱱᱤᱡᱮᱭᱟᱜ, ᱵᱟᱠᱷᱟᱱ ᱫᱚ ᱠᱨᱮᱰᱤᱴ ᱮᱴᱟᱜ ᱚᱲᱟᱜ ᱪᱟᱞᱟᱜᱼᱟ᱾ ᱛᱚ ᱴᱷᱤᱠ ᱜᱮᱭᱟ, ᱯᱷᱤᱨ ᱱᱤᱛᱚᱜ ᱩᱰᱩᱠ ᱦᱩᱭᱩᱜᱼᱟ, ᱞᱟᱦᱟ ᱢᱟᱢᱟ ᱚᱲᱟᱜ ᱵᱷᱤᱢᱤᱧ ᱤᱫᱤ ᱛᱚᱨᱟᱭᱟ, ᱤᱱᱟᱹ ᱯᱚᱨᱮ ᱦᱟᱱᱛᱮ᱾ ᱱᱚᱛᱮ ᱨᱮ ᱟᱹᱰᱤ ᱡᱳᱨ ᱥᱳᱨ ᱫᱟᱠᱟ ᱡᱚᱢ ᱪᱷᱩᱴᱟᱹ ᱠᱟᱱᱟ, ᱞᱮᱠᱤᱱ ᱪᱮᱫᱟᱜ ᱫᱚᱢᱮ ᱯᱟᱨᱪᱷᱟ ᱜᱮ ᱧᱮᱞᱚᱜ ᱠᱟᱱᱟ? ᱦᱮᱸ, ᱠᱨᱤᱢ ᱠᱚ, ᱠᱮᱢᱨᱟ ᱠᱚ ᱠᱷᱟᱨᱟᱯ ᱠᱟᱱᱟ, ᱠᱮᱢᱨᱟ ᱠᱚᱜᱮ ᱠᱷᱟᱨᱟᱯ ᱮᱱᱟ᱾ ᱱᱚᱣᱟ ᱡᱮᱠᱮᱴ ᱧᱮᱞ ᱯᱮ, ᱱᱚᱰᱮ ᱚᱸᱡᱽᱨᱟ ᱧᱚᱜ ᱠᱟᱱᱟ, ᱦᱮᱸᱫᱮ ᱦᱮᱸᱫᱮ ᱠᱟᱱᱟ᱾ ᱟᱨ ᱱᱚᱣᱟᱴᱟᱜ ᱡᱮᱠᱮᱴ ᱫᱚ ᱨᱚᱦᱚᱲ ᱠᱟᱱᱟ, ᱛᱚ ᱱᱚᱣᱟᱴᱟᱜ ᱜᱤᱧ ᱤᱫᱤᱭᱟ᱾ ᱞᱟᱦᱟ ᱫᱚ ᱱᱚᱣᱟᱴᱟᱜ ᱥᱟᱵ ᱠᱟᱛᱮ ᱥᱴᱟᱨᱴᱚᱜ ᱠᱟᱱ ᱛᱟᱦᱮᱱᱟ, ᱱᱮᱛᱟᱨ ᱫᱚ ᱵᱟᱭ ᱥᱴᱟᱨᱴᱚᱜ ᱠᱟᱱᱟ᱾ ᱪᱮᱫᱟᱜ? ᱡᱟᱦᱟᱸ ᱛᱤᱥ ᱠᱷᱚᱱᱤᱧ ᱥᱟᱨᱟᱣ ᱦᱚᱪᱚ ᱟᱠᱟᱫ, ᱩᱱ ᱠᱷᱚᱱ ᱱᱚᱣᱟ ᱥᱟᱵ ᱠᱟᱛᱮ ᱫᱚ ᱵᱟᱭ ᱥᱴᱟᱨᱴᱚᱜ ᱠᱟᱱᱟ᱾ ᱱᱟᱣᱟ ᱫᱷᱟᱨᱮ ᱨᱮᱱᱟᱜ ᱥᱟᱵ ᱠᱚᱢᱯᱟᱞᱥᱟᱨᱤ ᱜᱮᱭᱟ, ᱛᱚ ᱵᱟᱨ ᱛᱤ ᱛᱮᱜᱮ ᱥᱴᱟᱨᱴ ᱦᱩᱭᱩᱜᱼᱟ᱾ ᱦᱮᱸ, ᱪᱮᱫ ᱪᱤᱠᱟᱹ ᱠᱟᱱᱟᱢ? ᱥᱤᱨᱤᱭᱟᱞ ᱧᱮᱞ ᱠᱟᱱᱟᱢ? ᱪᱮᱫ ᱭᱟ ᱡᱚᱢ ᱫᱟᱢ? ᱰᱩᱢᱵᱩᱜ ᱚᱠᱚᱭ ᱵᱮᱱᱟᱣ ᱠᱟᱜᱼᱟᱭ? ᱳ᱾ ᱛᱚ ᱱᱤᱛᱚᱜ ᱱᱚᱰᱮ ᱯᱨᱤᱱᱴᱟᱨ ᱴᱷᱮᱱ ᱦᱮᱡ ᱞᱮᱱ ᱛᱟᱦᱮᱱᱟ, ᱢᱤᱫᱴᱟᱝ ᱜᱟᱛᱮ ᱠᱚᱲᱟᱜ ᱜᱮ ᱯᱨᱤᱱᱴᱟᱨ ᱫᱚᱠᱟᱱ ᱢᱮᱱᱟᱜᱼᱟ᱾ ᱛᱚ ᱩᱱᱤ ᱱᱤᱛᱚᱜ ᱵᱟᱨᱦᱮ ᱪᱟᱞᱟᱣ ᱠᱟᱱᱟ᱾ ᱞᱟᱦᱟ ᱨᱤᱧ ᱢᱮᱛᱟᱭ ᱛᱟᱦᱮᱱ ᱜᱮᱭᱟ, ᱞᱟᱹᱭᱟ ᱠᱤ ᱵᱟᱹᱜᱤ ᱦᱚᱴᱚ ᱠᱟᱜ ᱢᱮ ᱱᱚᱛᱮ ᱨᱮ, ᱤᱧ ᱜᱟᱯᱟ ᱦᱤᱡᱩᱜ ᱢᱮ ᱟᱨ ᱤᱧ ᱯᱨᱤᱱᱴ ᱠᱟᱛᱮᱧ ᱮᱢᱟᱢᱟ ᱦᱟᱸᱜ᱾ ᱛᱚ ᱱᱤᱛᱚᱜ ᱵᱟᱹᱜᱤ ᱦᱚᱴᱚ ᱦᱩᱭᱩᱜᱼᱟ, ᱠᱳᱱᱳ ᱩᱯᱟᱹᱭ ᱜᱮ ᱵᱟᱹᱱᱩᱜ ᱟᱱᱟ᱾ ᱩᱱᱠᱩ ᱠᱚ ᱪᱟᱞᱟᱣ ᱠᱟᱱᱟ ᱠᱩᱴᱨᱟᱹᱯᱟᱲᱟ ᱥᱮᱱ, ᱠᱟᱹᱡ ᱥᱟᱺᱜᱤᱧ ᱧᱚᱜ᱾ ᱢᱟ ᱢᱟ, ᱦᱚᱨᱮᱱ ᱢᱮ, ᱫᱚᱢᱮ ᱦᱚᱨᱮᱱ ᱢᱮ ᱢᱟ᱾ ᱛᱚ ᱱᱚᱰᱮ ᱜᱟᱛᱮ ᱠᱚᱲᱟ, ᱟᱵᱮ ᱭᱟᱨ, ᱯᱷᱤᱨ ᱥᱮ ᱥᱩᱨ ᱨᱮ ᱨᱮᱞᱣᱮ ᱥᱴᱮᱥᱚᱱ ᱢᱮᱱᱟᱜᱼᱟ, ᱥᱟᱶᱛᱮ ᱥᱟᱰᱮ ᱠᱟᱱᱟ᱾ ᱛᱚ ᱱᱚᱰᱮ ᱜᱤᱧ ᱵᱟᱹᱜᱤ ᱦᱚᱴᱚᱜᱼᱟ ᱟᱨ ᱜᱟᱯᱟᱧ ᱤᱫᱤ ᱛᱚᱨᱟᱭᱟ ᱦᱟᱸᱜ᱾ ᱛᱚ ᱜᱟᱯᱟ ᱛᱤᱨᱮ ᱵᱮᱱᱟᱣ ᱮᱫᱟ, ᱛᱤᱨᱮ ᱯᱨᱤᱱᱴ ᱮᱫᱟ, ᱤᱱᱟᱹ ᱯᱚᱨᱮ ᱜᱮ ᱦᱟᱸᱜ᱾ ᱮᱴᱟᱜ ᱦᱟᱛᱟᱣ ᱥᱟᱱᱟ ᱠᱟᱱᱟ᱾ ᱦᱟᱛᱟᱣ ᱢᱮ ᱟᱫᱚ᱾ ᱟᱫᱚ ᱱᱟᱣᱟ ᱫᱷᱟᱨᱟ, ᱱᱟᱣᱟ ᱫᱷᱟᱨᱟ ᱦᱤᱡᱩᱜ ᱢᱮ, ᱱᱟᱣᱟ ᱫᱷᱟᱨᱟ, ᱱᱟᱣᱟ ᱫᱷᱟᱨᱟ᱾ A plus bed ᱠᱟᱱᱟ ᱱᱚᱣᱟ᱾ ᱢᱟᱱᱮ ᱵᱮᱰ ᱫᱚᱧ ᱠᱩᱥᱤᱭᱟᱜ ᱠᱟᱱᱟ, ᱢᱟ ᱠᱤ ᱴᱟᱠᱟ ᱵᱟᱹᱱᱩᱜᱼᱟ᱾ ᱢᱮᱱ ᱡᱤᱱᱤᱥ ᱫᱚ ᱚᱱᱟ ᱠᱟᱱᱟ᱾ ᱵᱮᱰ ᱴᱷᱤᱠ ᱥᱚᱨᱴ ᱦᱮᱱᱰᱮᱞ ᱤᱧ ᱠᱩᱥᱤᱭᱟᱜᱼᱟ, ᱛᱚ ᱱᱚᱣᱟ ᱫᱚ ᱴᱮᱱᱤᱥ ᱨᱮᱫᱚ ᱥᱚᱨᱴ ᱠᱟᱱ ᱜᱮᱭᱟ, ᱥᱚᱨᱴ ᱦᱮᱱᱰᱮᱞ ᱠᱟᱱ ᱜᱮᱭᱟ᱾ 7 ᱱᱚᱢᱵᱚᱨ ᱠᱟᱱᱟ ᱪᱮᱫ ᱪᱚᱝ᱾ 7 ᱱᱚᱢᱵᱚᱨ ᱵᱮᱰ ᱠᱟᱱᱟ ᱥᱮ? ᱛᱚ ᱤᱧ ᱫᱚ ᱢᱟᱱᱮ 5 ᱱᱚᱢᱵᱚᱨ ᱠᱷᱚᱱ 6 ᱱᱚᱢᱵᱚᱨ ᱴᱷᱤᱠ ᱤᱧ ᱵᱩᱡᱷᱟᱹᱣᱟ᱾ ᱫᱚᱢᱮ ᱩᱥᱩᱞ ᱱᱟ ᱥᱮ? ᱢᱟᱥᱮ ᱤᱭᱟᱹ ᱢᱮ, ᱱᱟᱯ ᱢᱮ ᱥᱮ, ᱱᱟᱯ ᱢᱮ᱾ ᱦᱳᱭ ᱭᱟ, ᱟᱹᱰᱤ ᱟᱹᱰᱤ ᱡᱟᱹᱥᱛᱤ ᱩᱥᱩᱞ ᱱᱟ᱾ ᱢᱟᱱᱮ ᱱᱤᱱᱟᱹᱜ ᱠᱚᱫᱚ ᱫᱚᱨᱠᱟᱨ, ᱦᱮᱱᱰᱮᱞ ᱱᱤᱱᱟᱹᱜ ᱠᱚᱫᱚ᱾ ᱦᱳᱭ᱾ ᱪᱟ ᱡᱚᱢ ᱦᱩᱭ ᱠᱮᱜᱼᱟᱢ? ᱡᱚᱢ ᱦᱩᱭ ᱠᱮᱜᱼᱟ, ᱫᱚᱢᱮ ᱞᱮᱴᱮᱜ ᱛᱟᱞᱟᱝᱟ ᱥᱮ᱾ ᱟᱨ ᱟᱞᱚᱢ ᱞᱟᱹᱭᱟ, ᱠᱟᱹᱡ ᱛᱟᱞᱟᱝ ᱵᱟᱹᱠᱤ ᱢᱮᱱᱟᱜᱼᱟ, ᱚᱱᱟᱧ ᱡᱚᱢ ᱜᱚᱫ ᱠᱟᱜᱼᱟ ᱞᱚᱜᱚᱱ ᱫᱷᱟᱨᱟ᱾ ᱟᱢ ᱯᱟᱹᱨᱤ ᱞᱟᱜᱟᱭ ᱛᱟᱞᱟᱝ ᱢᱮ᱾ ᱞᱟᱜᱟᱭ ᱢᱮᱥᱮᱭᱟ᱾ ᱦᱮᱸ, ᱠᱮᱪ ᱢᱮ, ᱠᱮᱪ ᱢᱮ᱾ ᱫᱮ, ᱫᱮ, ᱫᱮ᱾ ᱛᱤᱱᱟᱹᱜ ᱠᱷᱤᱞᱟᱲᱤ ᱠᱟᱱᱟᱢ? ᱴᱷᱤᱠᱟᱹ ᱠᱟᱱᱟ, ᱵᱮᱥ ᱴᱷᱤᱠ ᱴᱷᱤᱠᱟᱹ ᱠᱟᱱᱟ, ᱛᱤᱱᱟᱹᱜ ᱥᱮᱬᱟ ᱠᱷᱤᱞᱟᱲᱤ ᱠᱟᱱᱟᱢ ᱢᱮᱱᱛᱮ᱾ ᱭᱟ, ᱵᱮᱥ ᱴᱷᱤᱠ ᱵᱟᱹᱧ ᱥᱟᱵ ᱡᱟᱣ ᱞᱮᱫᱟ᱾ ᱚᱱᱟ ᱫᱚ ᱛᱷᱚᱲᱮᱭᱟ, ᱚᱱᱠᱟ ᱫᱚ ᱛᱷᱚᱲᱮ ᱜᱟᱱᱚᱜᱼᱟ ᱠᱤ ᱵᱮᱥ ᱴᱷᱤᱠ ᱵᱟᱹᱧ ᱥᱟᱵ ᱞᱮᱜᱼᱟ᱾ ᱟᱪᱪᱷᱟ, ᱴᱷᱤᱠ ᱜᱮᱭᱟ, ᱪᱚᱞᱚ᱾ ᱪᱚᱞᱚ᱾ ᱵᱷᱟᱞᱩ, ᱚᱲᱟᱜ ᱦᱤᱡᱩᱜ ᱢᱮ, ᱚᱲᱟᱜ ᱦᱤᱡᱩᱜ ᱢᱮ᱾ ᱚᱲᱟᱜ ᱦᱤᱡᱩᱜ ᱢᱮ, ᱵᱷᱟᱞᱩ, ᱵᱷᱟᱞᱩ᱾ ᱮ ᱱᱤᱥᱚ, ᱚᱠᱟᱭᱱᱟᱭ? ᱚ, ᱫᱟᱬᱟᱱᱮ ᱩᱴᱷᱟᱹᱣ ᱮᱱᱟ᱾ ᱱᱚᱣᱟ ᱫᱚ ᱢᱟᱢᱤ ᱪᱮᱫ ᱵᱟᱦᱟ ᱠᱚ ᱞᱟᱹᱭᱟ ᱱᱚᱣᱟᱴᱟᱜ ᱫᱚ? ᱥᱤᱢ ᱫᱚᱪᱚᱜ ᱵᱟᱦᱟ᱾ ᱟᱯᱮᱭᱟᱜ ᱫᱚ ᱟᱹᱰᱤ ᱪᱮᱦᱨᱟ ᱧᱮᱞᱚᱜ ᱠᱟᱱᱟ, ᱟᱞᱮᱭᱟᱜ ᱢᱟ ᱪᱟᱵᱟᱭᱮᱱᱟ ᱮᱠᱫᱚᱢ ᱞᱟᱹᱭ ᱞᱮᱠᱷᱟᱱ᱾ ᱮ ᱵᱩᱲᱦᱤ, ᱚᱠᱟᱭᱮᱱᱟᱢ? ᱦᱩᱲᱩ ᱠᱚ ᱯᱩᱨᱟᱹ ᱯᱮ ᱫᱟᱞ ᱪᱟᱵᱟ ᱜᱚᱫ ᱠᱮᱜᱼᱟ ᱛᱚᱵᱮ? ᱤᱧ ᱦᱩᱲᱩ ᱠᱚᱯᱮ ᱫᱟᱞ ᱪᱟᱵᱟ ᱜᱚᱫ ᱠᱮᱜᱼᱟ ᱮᱠᱫᱚᱢ᱾ ᱦᱮᱸ? ᱢᱮᱱᱟᱜ ᱜᱮᱛᱟᱞᱮᱭᱟ, ᱚᱱᱮ ᱢᱤᱫᱴᱟᱝ ᱜᱟᱫᱟ᱾ ᱮᱱᱛᱮ ᱨᱮᱦᱚᱸ ᱟᱹᱰᱤ ᱰᱷᱮᱨ ᱯᱮ ᱫᱟᱞ ᱜᱚᱫ ᱟᱠᱟᱫᱼᱟ᱾ ᱦᱮᱸ, ᱫᱟᱞ ᱠᱟᱜ ᱜᱮᱭᱟᱞᱮ᱾ ᱪᱤᱞᱤ ᱱᱩᱠᱩ ᱫᱚ? ᱤᱭᱟᱹ? ᱜᱩᱰᱩ᱾ ᱜᱩᱰᱩ ᱵᱟᱝ? ᱜᱚᱡ ᱞᱮᱫᱟ ᱯᱮ ᱥᱮ ᱵᱟᱝᱜᱮ? ᱦᱮᱸ? ᱜᱚᱡ ᱞᱮᱫᱟ ᱯᱮ ᱥᱮ ᱵᱟᱝᱜᱮ? ᱜᱩᱰᱩ᱾ ᱵᱟᱞᱮ ᱜᱚᱡ ᱫᱟᱲᱮᱭᱟᱜ ᱠᱚᱣᱟ᱾ ᱠᱷᱟᱹᱞᱤ ᱱᱤᱭᱟᱹᱴᱟᱜ ᱜᱮ ᱵᱟᱹᱠᱤ ᱢᱮᱱᱟᱜ ᱛᱟᱠᱚᱣᱟ, ᱚᱱᱟ ᱦᱚᱸᱠᱚ ᱫᱟᱞ ᱜᱚᱫ ᱠᱟᱜᱼᱟ ᱵᱚᱫᱷᱚᱭ᱾ ᱰᱟᱝᱨᱤ ᱠᱷᱟᱹᱛᱤᱨ ᱛᱮ ᱢᱮᱥᱤᱱ ᱛᱮ ᱵᱟᱯᱮ ᱫᱟᱞ ᱫᱟ ᱥᱮ? ᱯᱟᱸᱡᱟ ᱟᱹᱪᱩᱨᱤᱧ ᱢᱮ ᱟᱢ ᱫᱚ᱾ ᱚᱠᱟᱭᱱᱟ ᱱᱩᱭ ᱢᱟᱹᱞᱤᱠ, ᱚᱠᱟᱭᱱᱟᱭ? ᱵᱟᱹᱫᱽ ᱮ ᱥᱤ ᱦᱚᱪᱚᱭᱮᱫᱼᱟ᱾ ᱚ ᱦᱚᱸ᱾ ᱟᱢ ᱜᱮ ᱱᱩᱭ ᱯᱟᱸᱡᱟ ᱵᱟᱲᱟᱭᱮᱫ ᱢᱮ ᱛᱟᱦᱮᱱᱟ, ᱟᱞᱩ ᱵᱟᱵᱟ ᱯᱟᱸᱡᱟ ᱵᱟᱲᱟᱭᱮᱫ ᱢᱮ ᱛᱟᱦᱮᱱᱟ᱾ ᱛᱚ ᱦᱟᱱᱛᱮ ᱠᱷᱚᱱ ᱵᱷᱤᱢᱮ ᱯᱟᱦᱟᱨᱮᱫ ᱛᱟᱦᱮᱱᱟ, ᱤᱧ ᱱᱚᱛᱮ ᱠᱷᱚᱱᱤᱧ ᱯᱟᱦᱟᱨᱮᱫ ᱛᱟᱦᱮᱱᱟ᱾ ᱛᱚ ᱚᱱᱠᱟᱛᱮ ᱟᱹᱰᱤ ᱜᱷᱟᱹᱲᱤᱡ ᱜᱮᱞᱤᱧ ᱠᱷᱮᱞ ᱠᱮᱭᱟ᱾ ᱛᱚ ᱱᱤᱛᱚᱜ ᱞᱤᱧ ᱢᱚᱱᱮ ᱠᱮᱭᱟ ᱠᱤ ᱤᱧ ᱟᱨ ᱵᱷᱤᱢ ᱛᱟᱞᱟᱨᱮ ᱢᱤᱫᱴᱟᱝ ᱢᱮᱪ ᱦᱩᱭᱩᱜᱼᱟ, ᱟᱢ ᱟᱨ ᱤᱧ ᱛᱟᱞᱟᱨᱮ ᱢᱤᱫᱴᱟᱝ ᱢᱮᱪ ᱦᱩᱭᱩᱜᱼᱟ᱾ ᱮᱠᱫᱚᱢ᱾ ᱮᱠ ᱳᱵᱷᱟᱨ ᱠᱟᱛᱮ ᱜᱮ᱾ ᱪᱚᱞᱚ᱾ ᱡᱟᱦᱟᱸ ᱥᱮᱱ ᱜᱮ ᱴᱷᱩᱠᱟᱹᱣ ᱫᱟᱲᱮᱭᱟᱜᱼᱟ᱾ ᱦᱮᱸ᱾ ᱚᱠᱚᱭ ᱵᱮᱥᱤ ᱰᱷᱮᱨ ᱞᱟᱝ ᱨᱟᱱ ᱫᱟᱲᱮᱭᱟᱜᱼᱟ᱾ ᱪᱚᱞᱚ᱾ ᱴᱷᱤᱠ ᱟᱪᱷᱮ? ᱦᱮᱸ᱾ ᱴᱚᱥ ᱛᱟᱞᱟᱝ ᱢᱮ᱾ ᱴᱚᱥ᱾ ᱤᱧ ᱴᱷᱮᱱ ᱯᱩᱭᱥᱟᱹ ᱢᱮᱱᱟᱜᱼᱟ ᱦᱟᱯᱮ᱾ ᱦᱮᱸ, ᱴᱷᱤᱠ᱾